ᱱᱤᱛᱚᱜ ᱟᱸᱡᱚᱢ ᱛᱟᱵᱚᱱ ᱯᱮ ᱛᱮᱦᱮᱧᱟᱜ ᱠᱟᱛᱷᱟ᱾ ᱚᱱᱚᱬᱦᱤᱭᱟᱹ ᱟᱨ ᱥᱟᱶᱛᱟ ᱥᱩᱥᱟᱹᱨᱤᱭᱟᱹ ᱡᱟᱜᱚᱨᱚᱱ ᱥᱚᱨᱮᱱᱟᱜ ᱡᱟᱱᱟᱢ ᱫᱚ 1942 ᱥᱮ 1942 ᱥᱟᱞ ᱨᱮᱱᱟᱜ ᱛᱮᱦᱮᱧᱟᱜ ᱢᱟᱹᱦᱤᱛ, ᱢᱮᱱᱮᱠ ᱡᱟᱱᱩᱣᱟᱨᱤ ᱪᱟᱸᱫᱳ ᱨᱮᱱᱟᱜ 9 ᱢᱟᱹᱦᱤᱛ ᱦᱤᱞᱚᱜ᱾ ᱡᱟᱱᱟᱢ ᱞᱮᱱᱟᱭ ᱯᱩᱨᱩᱞᱤᱭᱟᱹ ᱡᱮᱞᱟ ᱨᱮ ᱢᱮᱱᱟᱜ ᱢᱟᱱᱵᱟᱡᱟᱨ ᱥᱩᱨ ᱠᱩᱢᱟᱨᱤ ᱰᱟᱠ ᱚᱲᱟᱜ ᱮᱞᱟᱠᱟ ᱨᱮ ᱢᱮᱱᱟᱜ ᱵᱚᱥᱚᱱᱛᱚᱯᱩᱨ ᱟᱛᱳ ᱨᱮ᱾ ᱟᱯᱟᱛ ᱧᱩᱛᱩᱢ ᱫᱚ ᱵᱳᱫᱽᱫᱚᱱᱟᱛᱷ ᱥᱚᱨᱮᱱ᱾ ᱨᱮᱸᱜᱮᱡ ᱡᱟᱞᱟ ᱠᱷᱟᱹᱛᱤᱨ ᱟᱭᱢᱟ ᱞᱮᱠᱟᱱ ᱟᱱᱟᱴ ᱛᱟᱞᱟᱛᱮ ᱡᱟᱜᱚᱨᱚᱱ ᱥᱚᱨᱮᱱ ᱫᱚ ᱚᱞᱚᱜ ᱮ ᱥᱮᱬᱟ ᱞᱮᱫᱟ᱾ ᱟᱛᱳ ᱥᱠᱩᱞ ᱠᱷᱚᱱ ᱮᱛᱚᱦᱚᱵ ᱥᱮᱪᱮᱫ ᱯᱩᱨᱟᱹᱣ ᱠᱟᱛᱮ ᱢᱟᱱᱵᱟᱡᱟᱨ ᱨᱟᱫᱷᱟ ᱢᱟᱫᱷᱚᱵ ᱦᱟᱭ ᱥᱠᱩᱞ ᱠᱷᱚᱱ 1957 ᱥᱮ 1957 ᱥᱟᱞ ᱨᱮ ᱢᱮᱴᱨᱤᱠ ᱮ ᱯᱟᱥ ᱞᱮᱫᱟ᱾ 1958 ᱥᱟᱞ ᱨᱮ ᱤᱭᱩ.ᱤ. ᱟᱨᱴᱥ ᱯᱟᱥ ᱠᱟᱛᱮ ᱵᱚᱥᱚᱱᱛᱚᱯᱩᱨ ᱯᱨᱟᱭᱢᱟᱨᱤ ᱥᱠᱩᱞ ᱨᱮ ᱢᱟᱦᱟᱥᱚᱭ ᱞᱮᱠᱟᱛᱮ ᱠᱟᱹᱢᱤ ᱡᱤᱭᱚᱱ ᱮ ᱮᱛᱚᱦᱚᱵ ᱞᱮᱫᱟ᱾ 1962 ᱥᱟᱞ ᱨᱮ ᱡᱩᱱᱤᱭᱟᱨ ᱵᱮᱥᱤᱠ ᱴᱨᱮᱱᱤᱝ ᱦᱟᱛᱟᱣ ᱠᱟᱛᱮ ᱚᱱᱟ ᱥᱠᱩᱞ ᱨᱮᱜᱮ ᱢᱟᱨᱟᱝ ᱢᱟᱦᱟᱥᱚᱭ ᱞᱮᱠᱟᱛᱮᱭ ᱵᱟᱦᱟᱞ ᱞᱮᱱᱟ᱾ ᱡᱟᱜᱚᱨᱚᱱ ᱥᱚᱨᱮᱱ ᱫᱚ ᱧᱩᱢ ᱩᱨᱩᱢ ᱚᱱᱚᱬᱦᱤᱭᱟᱹ ᱥᱟᱨᱚᱫᱟ ᱯᱨᱚᱥᱟᱫᱽ ᱠᱤᱥᱠᱩᱣᱟᱜ ᱰᱟᱹᱱ ᱵᱤᱨᱩᱫᱽ ᱞᱟᱲᱟᱣᱱᱟ ᱨᱮ ᱥᱮᱞᱮᱫ ᱮ ᱛᱟᱦᱮᱸ ᱠᱟᱱᱟ᱾ ᱛᱟᱭᱚᱢ ᱫᱟᱨᱟᱢ ᱨᱮ ᱨᱟᱡᱽᱟᱹᱨᱤ ᱥᱟᱶ ᱦᱚᱸᱭ ᱡᱚᱯᱲᱟᱣ ᱞᱮᱱᱟ᱾ ᱡᱟᱜᱚᱨᱚᱱ ᱥᱚᱨᱮᱱ ᱦᱚᱸᱭ ᱵᱩᱡᱽ ᱞᱮᱫ ᱛᱟᱦᱮᱸᱫ, ᱥᱟᱶᱛᱟ ᱦᱟᱨᱟᱵᱩᱨᱩ ᱞᱟᱹᱜᱤᱫ ᱛᱮᱫᱚ ᱥᱚᱢᱟᱡᱽ ᱨᱮ ᱢᱮᱱᱟᱜ ᱟᱸᱫᱷᱟ ᱯᱟᱹᱛᱭᱟᱹᱣ ᱥᱟᱦᱟ ᱨᱮᱱᱟᱜ ᱞᱟᱹᱠᱛᱤ ᱢᱮᱱᱟᱜᱼᱟ ᱟᱨ ᱞᱟᱲᱟᱣᱱᱟ ᱨᱮ ᱡᱚᱦᱚᱲ ᱛᱟᱦᱮᱸ ᱨᱮᱜᱮ ᱥᱟᱶᱛᱟ ᱵᱟᱹᱭᱨᱤ ᱠᱚ ᱦᱮᱞᱮᱡ ᱠᱮᱫᱮᱭᱟ᱾ ᱮᱱᱛᱮ ᱨᱮᱦᱚᱸ ᱥᱟᱶᱛᱟ ᱥᱩᱥᱟᱹᱨ ᱠᱟᱹᱢᱤ ᱨᱮᱱᱟᱜ ᱱᱟᱜᱟᱢ ᱨᱮ ᱡᱟᱜᱚᱨᱚᱱ ᱥᱚᱨᱮᱱ ᱫᱚ ᱡᱤᱭᱟᱹᱲ ᱜᱮᱭ ᱛᱟᱦᱮᱱᱟ᱾ ᱥᱟᱶᱛᱟ ᱥᱩᱢᱩᱝ ᱫᱚ ᱵᱟᱝ, ᱥᱟᱶᱦᱮᱫ ᱯᱟᱦᱴᱟ ᱨᱮᱦᱚᱸ ᱡᱟᱜᱚᱨᱚᱱ ᱥᱚᱨᱮᱱ ᱫᱚ ᱯᱟᱹᱴᱷᱩᱣᱟᱹ ᱡᱤᱭᱚᱱ ᱠᱷᱚᱱ ᱜᱮ ᱡᱚᱯᱲᱟᱣ ᱮ ᱛᱟᱦᱮᱸ ᱠᱟᱱᱟ᱾ ᱥᱮᱨᱮᱧ, ᱚᱱᱚᱬᱦᱮ ᱛᱟᱞᱟᱛᱮ ᱥᱟᱶᱛᱟ ᱞᱟᱦᱟᱱᱛᱤ ᱨᱮᱱᱟᱜ ᱠᱟᱛᱷᱟ ᱠᱚᱭ ᱥᱚᱫᱚᱨ ᱟᱠᱟᱫᱟ᱾ 1965 ᱥᱟᱞ ᱨᱮ ᱡᱟᱜᱚᱨᱚᱱ ᱥᱚᱨᱮᱱᱟᱜ ᱯᱳᱭᱞᱳ ᱚᱱᱚᱬᱦᱮ ᱮᱵᱷᱮᱱ᱾ ᱱᱚᱣᱟ ᱚᱱᱚᱬᱦᱮ ᱫᱚ ᱦᱚᱲ ᱥᱚᱝᱵᱟᱫ ᱯᱟᱛᱷᱟᱢ ᱨᱮ ᱪᱷᱟᱯᱟ ᱥᱚᱫᱚᱨ ᱞᱮᱱᱟ᱾ ᱜᱷᱟᱱᱮ ᱟᱯᱲᱮᱭᱟᱜ ᱧᱩᱛᱩᱢ ᱛᱮ, ᱜᱷᱟᱱᱮ ᱫᱟᱱᱟᱝ ᱧᱩᱛᱩᱢ ᱛᱮ ᱟᱹᱛᱷᱟᱹᱢ ᱥᱮᱨᱮᱧ, ᱚᱱᱚᱬᱦᱮ, ᱚᱱᱚᱞ, ᱜᱟᱭᱟᱱ ᱠᱚᱭ ᱚᱞ ᱟᱠᱟᱫᱟ ᱟᱨ ᱦᱚᱲ ᱥᱚᱝᱵᱟᱫ, ᱥᱩᱥᱟᱹᱨ ᱰᱟᱦᱟᱨ, ᱯᱚᱪᱷᱤᱢ ᱵᱟᱝᱞᱟ ᱯᱟᱛᱷᱟᱢ ᱠᱚᱨᱮ ᱪᱷᱟᱯᱟ ᱥᱚᱫᱚᱨ ᱟᱠᱟᱱ ᱛᱟᱭᱟ᱾ ᱵᱟᱰᱟᱭᱚᱜ ᱠᱟᱱᱟ, ᱡᱟᱜᱚᱨᱚᱱ ᱥᱚᱨᱮᱱ ᱫᱚ ᱥᱟᱶᱦᱮᱫ ᱪᱟᱨᱪᱟ ᱥᱩᱢᱩᱝ ᱦᱚᱸ ᱵᱟᱝ, ᱜᱟᱭᱟᱱ ᱚᱵᱷᱤᱱᱚᱭ ᱠᱚᱨᱮ ᱦᱚᱸᱭ ᱥᱮᱞᱮᱫ ᱵᱟᱲᱟ ᱟᱠᱟᱱᱟ᱾ ᱛᱚᱵᱮ ᱚᱱᱚᱬᱦᱤᱭᱟᱹ ᱞᱮᱠᱟ ᱛᱮᱜᱮ ᱡᱟᱹᱥᱛᱤ ᱩᱯᱨᱩᱢ ᱫᱚᱭ ᱫᱚᱦᱚ ᱞᱮᱫᱟ᱾ ᱵᱟᱧᱪᱟᱣ ᱛᱟᱦᱮᱱ ᱵᱷᱳᱨ ᱨᱮᱫᱚ ᱯᱚᱛᱚᱵ ᱫᱚ ᱵᱟᱭ ᱪᱷᱟᱯᱟ ᱥᱚᱫᱚᱨ ᱫᱟᱲᱮ ᱠᱟᱣᱫᱟ᱾ ᱜᱩᱨᱚᱜ ᱛᱟᱭᱚᱢ ᱟᱡᱟᱜ ᱥᱮᱨᱮᱧ ᱟᱨ ᱚᱱᱚᱬᱦᱮ ᱠᱚ ᱟᱛᱮ ᱜᱟᱵᱟᱱ ᱢᱤᱫᱴᱟᱝ ᱯᱩᱛᱷᱤ ᱢᱟᱨᱟᱝ ᱵᱩᱨᱩ ᱯᱨᱮᱥ ᱠᱷᱚᱱ ᱪᱷᱟᱯᱟ ᱥᱚᱫᱚᱨ ᱞᱮᱱ ᱛᱟᱭᱟ᱾ 1900 ᱥᱟᱞ ᱨᱮ ᱪᱷᱟᱯᱟ ᱥᱚᱫᱚᱨ ᱱᱚᱣᱟ ᱯᱩᱛᱷᱤ ᱨᱮᱱᱟᱜ ᱧᱩᱛᱩᱢ ᱫᱚ ᱮᱵᱷᱮᱱ᱾ ᱡᱟᱜᱚᱨᱚᱱ ᱥᱚᱨᱮᱱᱟᱜ ᱚᱱᱚᱬᱦᱮ ᱨᱮ ᱢᱟᱱᱣᱟ ᱡᱤᱭᱚᱱ ᱨᱮᱱᱟᱜ ᱪᱤᱛᱟᱹᱨ ᱠᱚ ᱱᱤᱯᱷᱩᱴ ᱥᱟᱺᱦᱤᱡ ᱯᱷᱩᱴᱮᱞ ᱨᱟᱠᱟᱵ ᱟᱠᱟᱱᱟ᱾ ᱛᱚᱵᱮ ᱥᱟᱶᱛᱟ ᱞᱟᱦᱟᱱᱛᱤ ᱨᱮᱱᱟᱜ ᱠᱟᱛᱷᱟ ᱜᱮ ᱡᱟᱹᱥᱛᱤ ᱠᱟᱨᱛᱮ ᱟᱡᱟᱜ ᱚᱞ ᱨᱮᱱᱟᱜ ᱨᱮᱦᱮᱫ ᱫᱚ᱾ ᱰᱩᱞᱩ ᱪᱮᱛᱟᱱ ᱨᱮ ᱧᱩᱛᱩᱢᱟᱱ ᱢᱤᱫ ᱯᱚᱛᱚᱵ ᱨᱮᱱᱟᱜ ᱠᱟᱛᱷᱟ ᱵᱟᱰᱟᱭᱚᱜ ᱠᱟᱱ ᱨᱮᱦᱚᱸ, ᱪᱮᱫ ᱯᱚᱛᱚᱵ ᱠᱟᱱᱟ ᱥᱮ ᱪᱷᱟᱯᱟ ᱥᱚᱫᱚᱨ ᱟᱠᱟᱱ ᱛᱟᱭᱟ ᱥᱮ ᱵᱟᱝ, ᱚᱱᱟ ᱫᱚ ᱵᱟᱝ ᱵᱟᱰᱟᱭᱚᱜ ᱠᱟᱱᱟ᱾ ᱡᱟᱜᱚᱨᱚᱱ ᱥᱚᱨᱮᱱ ᱥᱟᱶᱛᱟ ᱥᱩᱥᱟᱹᱨᱤᱭᱟᱹ ᱞᱮᱠᱟᱛᱮ, ᱚᱱᱚᱬᱦᱤᱭᱟᱹ ᱞᱮᱠᱟᱛᱮ ᱡᱟᱭᱡᱩᱜᱽ ᱟᱵᱚ ᱴᱷᱮᱱ ᱡᱤᱭᱟᱹᱲ ᱜᱮᱭ ᱛᱟᱦᱮᱱᱟ᱾ ᱛᱮᱦᱮᱧᱟᱜ ᱠᱟᱛᱷᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱜᱟᱯᱟᱱ ᱟᱠᱷᱲᱟ ᱠᱟᱹᱢᱤ ᱦᱚᱨᱟ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱱᱤᱞᱢᱩᱱᱤ ᱦᱮᱢᱵᱽᱨᱚᱢ ᱟᱨ ᱥᱟᱶᱛᱮᱱ ᱠᱚᱣᱟᱜ ᱥᱮᱨᱮᱧ, ᱢᱚᱭᱱᱟ ᱢᱟᱱᱰᱤ ᱟᱨ ᱥᱟᱶᱛᱮᱱ ᱠᱚᱣᱟᱜ ᱥᱮᱨᱮᱧ, ᱥᱚᱛᱤᱥ ᱨᱟᱭ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱮᱨᱮᱧ, ᱠᱚᱞᱭᱟᱱᱤ ᱢᱩᱨᱢᱩ ᱟᱨ ᱥᱟᱶᱛᱮᱱ ᱠᱚᱣᱟᱜ ᱥᱮᱨᱮᱧ᱾ ᱟᱨ ᱟᱸᱡᱚᱢᱚᱜᱼᱟ 21 ᱥᱚᱛᱚᱠ ᱨᱮ ᱥᱟᱱᱛᱟᱲ ᱟᱭᱳ ᱦᱚᱲ ᱠᱚ᱾ ᱱᱚᱣᱟ ᱥᱟᱛᱟᱢ ᱵᱟᱵᱚᱛ ᱛᱷᱩᱛᱤ ᱛᱷᱩᱛᱤᱭᱟᱭ ᱯᱨᱚᱯᱷᱮᱥᱚᱨ ᱨᱟᱦᱤ ᱥᱚᱨᱮᱱ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱥᱩᱠᱞᱟᱞ ᱦᱟᱸᱥᱫᱟ᱾ ᱫᱤᱥᱚᱢ ᱜᱚᱢᱠᱮ ᱢᱟᱱᱚᱛᱤᱭᱟᱹ ᱫᱨᱚᱣᱯᱚᱫᱤ ᱢᱩᱨᱢᱩ ᱫᱚ ᱛᱮᱦᱮᱧ ᱨᱟᱥᱴᱨᱚᱯᱚᱛᱤ ᱵᱷᱚᱵᱚᱱ ᱨᱮ ᱡᱟᱹᱛᱤᱭᱟᱹᱨᱤ ᱠᱷᱮᱞᱚᱰ ᱥᱤᱨᱯᱟᱹᱭ ᱮᱢ ᱪᱟᱞᱟᱫ ᱠᱚᱣᱟ᱾ ᱥᱟᱯᱲᱟᱣ ᱟᱠᱷᱲᱟ ᱨᱮ ᱵᱮᱰᱢᱤᱱᱴᱚᱱ ᱠᱷᱮᱞᱚᱰᱤᱭᱟᱹ ᱪᱤᱨᱟᱜᱽ ᱥᱮᱴᱴᱤ ᱟᱨ ᱥᱟᱛᱛᱤᱠ ᱥᱟᱭᱨᱟᱡᱽ ᱛᱟᱹᱠᱤᱱ ᱫᱚ ᱫᱤᱥᱚᱢ ᱨᱮᱭᱟᱜ ᱞᱟᱯᱷᱟᱝ ᱩᱛᱟᱹᱨ ᱠᱷᱮᱞᱚᱰ ᱥᱤᱨᱯᱟᱹ ᱢᱮᱡᱚᱨ ᱫᱷᱮᱱᱪᱟᱸᱫᱽ ᱠᱷᱮᱞ ᱨᱚᱛᱱᱚ ᱠᱤᱱ ᱧᱟᱢ ᱠᱮᱫᱼᱟ᱾ ᱠᱨᱤᱠᱮᱴᱟᱨ ᱢᱚᱦᱚᱢᱢᱚᱫᱽ ᱥᱟᱢᱤ, ᱴᱮᱵᱤᱞ ᱴᱮᱱᱤᱥ ᱠᱷᱮᱞᱚᱰᱤᱭᱟᱹ ᱚᱭᱦᱤᱠᱟ ᱢᱩᱠᱷᱟᱨᱡᱤ, ᱠᱟᱵᱟᱰᱤ ᱠᱷᱮᱞᱚᱰᱤᱭᱟᱹ ᱯᱚᱵᱚᱱ ᱠᱩᱢᱟᱨ ᱥᱟᱶᱛᱮ ᱨᱤᱛᱩ ᱱᱮᱜᱤ ᱟᱨ ᱠᱩᱥᱛᱤᱜᱤᱨ ᱥᱩᱱᱤᱞ ᱠᱩᱢᱟᱨ ᱜᱷᱟᱞᱚᱜ 26 ᱦᱚᱲ ᱠᱷᱮᱞᱚᱰᱤᱭᱟᱹ ᱠᱚᱫᱚ ᱚᱨᱡᱩᱱ ᱥᱤᱨᱯᱟᱹ ᱠᱚ ᱧᱟᱢ ᱠᱮᱫᱼᱟ᱾ ᱤᱱᱟᱹ ᱵᱮᱜᱚᱨ ᱦᱚᱸ ᱤᱨᱟᱹᱞ ᱦᱚᱲ ᱠᱳᱪ ᱫᱚ ᱫᱨᱳᱱᱟᱪᱟᱨᱡᱚ ᱥᱤᱨᱯᱟᱹ ᱠᱚ ᱧᱟᱢ ᱟᱠᱟᱫᱼᱟ᱾ ᱚᱱᱟ ᱵᱤᱵᱷᱟᱜᱽ ᱨᱮ ᱡᱤᱵᱚᱱ ᱠᱨᱤᱛᱤ ᱢᱟᱹᱱ ᱫᱚ ᱜᱚᱞᱯᱷ ᱠᱳᱪ ᱡᱚᱥᱠᱤᱨᱟᱛ ᱥᱤᱝ ᱜᱨᱮᱣᱟᱞ, ᱠᱟᱵᱟᱰᱤ ᱠᱳᱪ ᱵᱷᱟᱥᱠᱚᱨᱚᱱ ᱤ, ᱴᱮᱵᱤᱞ ᱴᱮᱱᱤᱥ ᱠᱳᱪ ᱡᱚᱭᱚᱱᱛᱚ ᱠᱩᱢᱟᱨ ᱯᱩᱥᱤᱞᱟᱞ, ᱵᱮᱰᱢᱤᱱᱴᱚᱱ ᱨᱮ ᱢᱚᱧᱡᱩᱥᱟ ᱠᱟᱱᱣᱟᱨ, ᱦᱚᱠᱤ ᱞᱟᱹᱜᱤᱫ ᱛᱮᱫᱚ ᱵᱤᱱᱤᱛ ᱠᱩᱢᱟᱨ ᱥᱚᱨᱢᱟ ᱟᱨ ᱠᱟᱵᱟᱰᱤ ᱨᱮᱫᱚ ᱠᱚᱵᱤᱛᱟ ᱜᱮᱞᱵᱟᱨᱟ ᱞᱟᱭᱤᱯᱷ ᱴᱟᱭᱤᱢ ᱫᱷᱮᱱᱪᱟᱸᱫᱽ ᱥᱤᱨᱯᱟᱹ ᱠᱚ ᱦᱟᱢᱮᱴ ᱟᱠᱟᱫᱼᱟ᱾ ᱥᱟᱯᱲᱟᱣ ᱟᱠᱷᱲᱟ ᱨᱮ ᱠᱮᱱᱫᱨᱤᱭᱚ ᱢᱚᱱᱛᱨᱤ ᱢᱟᱱᱚᱛᱟᱱ ᱚᱱᱩᱨᱟᱜᱽ ᱥᱤᱝ ᱴᱷᱟᱠᱩᱨ ᱜᱷᱟᱞᱚ ᱟᱭᱢᱟ ᱧᱩᱢ ᱩᱨᱩᱢ ᱢᱟᱱᱣᱟ ᱥᱮᱴᱮᱨ ᱠᱚ ᱛᱟᱦᱮᱸ ᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱜᱩᱡᱽᱨᱟᱴ ᱯᱚᱱᱚᱛ ᱨᱮᱭᱟᱜ ᱜᱟᱱᱫᱷᱤᱱᱚᱜᱚᱨ ᱨᱮ ᱵᱷᱟᱭᱵᱨᱮᱱᱴ ᱜᱩᱡᱽᱨᱟᱴ ᱜᱞᱳᱵᱟᱞ ᱞᱟᱯᱷᱟᱝ ᱢᱤᱫᱩᱱ ᱢᱟᱲᱟᱝ ᱛᱮᱦᱮᱧ ᱚᱸᱰᱮ ᱛᱤᱢᱳᱨ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱞᱮᱥᱛᱮ ᱡᱳᱥᱮ ᱨᱟᱢᱳᱥ ᱦᱚᱨᱛᱟ ᱥᱟᱞᱟᱜ ᱢᱤᱫ ᱵᱟᱨ ᱯᱟᱦᱴᱤ ᱫᱩᱯᱩᱲᱩᱵ ᱨᱮᱭ ᱥᱮᱞᱮᱫ ᱞᱮᱱᱟ᱾ ᱜᱩᱡᱽᱨᱟᱴ ᱯᱚᱱᱚᱛ ᱨᱤᱱᱤᱡ ᱢᱩᱠᱷᱭᱚ ᱢᱚᱱᱛᱨᱤ ᱢᱟᱱᱚᱛᱟᱱ ᱵᱷᱩᱯᱮᱱᱫᱨᱚ ᱯᱮᱴᱮᱞ ᱦᱚᱸ ᱢᱟᱱᱚᱛᱟᱱ ᱛᱤᱢᱳᱨ ᱫᱤᱥᱚᱢ ᱜᱚᱢᱠᱮ ᱥᱟᱞᱟᱜ ᱡᱩᱫᱟᱹ ᱛᱮ ᱵᱟᱨ ᱯᱟᱦᱴᱤ ᱫᱩᱯᱩᱲᱩᱵ ᱨᱮᱭ ᱥᱮᱞᱮᱫ ᱞᱮᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱟᱨ ᱥᱚᱝᱭᱩᱠᱛᱚ ᱟᱨᱚᱵ ᱟᱢᱤᱨᱤᱭᱟᱛ ᱫᱤᱥᱚᱢ ᱨᱤᱱᱤᱡ ᱫᱤᱥᱚᱢ ᱜᱚᱢᱠᱮ ᱢᱟᱱᱚᱛᱟᱱ ᱥᱮᱠᱷ ᱢᱚᱦᱚᱢᱢᱚᱫᱽ ᱵᱤᱱ ᱡᱟᱭᱮᱫ ᱟᱞ ᱱᱟᱦᱭᱟᱱ ᱛᱟᱹᱠᱤᱱ ᱫᱚ ᱛᱮᱦᱮᱧ ᱥᱤᱸᱜᱟᱹᱲ ᱚᱠᱛᱮ ᱥᱚᱨᱫᱟᱨ ᱵᱚᱞᱞᱚᱵᱷ ᱵᱷᱟᱭ ᱯᱮᱴᱮᱞ ᱩᱰᱟᱹᱱ ᱜᱷᱟᱹᱴᱤ ᱨᱮᱭᱟᱜ ᱵᱟᱦᱨᱮ ᱨᱮ ᱢᱤᱫ ᱨᱳᱰ ᱥᱳ ᱠᱟᱹᱢᱤ ᱦᱚᱨᱟ ᱨᱮᱠᱤᱱ ᱥᱮᱞᱮᱫᱚᱜᱼᱟ ᱢᱮᱱᱛᱮ ᱵᱟᱰᱟᱭ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤᱭᱟᱜ ᱯᱚᱨᱤᱠᱠᱷᱟ ᱯᱮ ᱪᱚᱨᱪᱟ ᱨᱮᱭᱟᱜ ᱮᱭᱟᱭ ᱟᱱᱟᱜ ᱦᱟᱹᱴᱤᱧ ᱫᱚ ᱫᱟᱨᱟᱭ ᱠᱟᱱ 29 ᱡᱟᱱᱩᱣᱟᱨᱤ ᱦᱤᱞᱚᱜ ᱦᱩᱭᱩᱜᱼᱟ᱾ ᱚᱱᱟ ᱟᱠᱷᱲᱟ ᱞᱟᱹᱜᱤᱫ ᱛᱮ ᱢᱩᱪᱟᱹᱫ ᱧᱟᱢ ᱠᱷᱚᱵᱚᱨ ᱫᱷᱟᱹᱵᱤᱡ ᱢᱟᱭᱜᱚᱵ ᱯᱳᱨᱴᱟᱞ ᱨᱮ 1 ᱠᱳᱴᱤ ᱠᱷᱚᱱ ᱦᱚᱸ ᱰᱷᱮᱨ ᱧᱩᱛᱩᱢ ᱨᱮᱡᱤᱥᱴᱨᱮᱥᱚᱱ ᱦᱩᱭ ᱟᱠᱟᱱᱟ᱾ ᱥᱮᱪᱮᱫ ᱢᱚᱱᱛᱨᱚᱠ ᱯᱟᱦᱴᱟ ᱠᱷᱚᱱ ᱞᱟᱹᱭ ᱟᱠᱟᱱᱟ ᱡᱮ ᱱᱮᱥ ᱫᱚ 3000 ᱠᱷᱚᱱ ᱦᱚᱸ ᱰᱷᱮᱨ ᱦᱚᱲ ᱠᱚ ᱥᱟᱞᱟᱜ ᱢᱟᱱᱚᱛᱟᱱ ᱢᱟᱨᱟᱝ ᱢᱚᱱᱛᱨᱤ ᱫᱚᱭ ᱜᱟᱞᱢᱟᱨᱟᱣᱟ᱾ ᱫᱤᱞᱞᱤ ᱨᱮᱭᱟᱜ ᱵᱷᱟᱨᱚᱛ ᱢᱚᱱᱰᱚᱯᱚᱢ ᱨᱮ ᱴᱟᱣᱩᱱ ᱦᱚᱞ ᱯᱷᱚᱨᱢᱟᱴ ᱛᱮ ᱚᱱᱟ ᱟᱠᱷᱲᱟ ᱫᱚ ᱥᱟᱯᱲᱟᱣ ᱟᱠᱟᱱᱟ᱾ ᱯᱟᱨᱚᱢᱮᱱ ᱥᱮᱨᱢᱟ 10 ᱰᱤᱥᱮᱢᱵᱚᱨ ᱦᱤᱞᱚᱜ ᱠᱷᱚᱱ ᱢᱟᱭᱜᱚᱵ ᱯᱳᱨᱴᱟᱞ ᱨᱮ ᱚᱱᱞᱟᱭᱤᱱ MCQ ᱦᱮᱯᱨᱟᱣ ᱫᱚ ᱦᱩᱭᱩᱜ ᱠᱟᱱᱟ᱾ 12 ᱢᱟᱹᱦᱤᱛ ᱫᱷᱟᱹᱵᱤᱡ 6 ᱪᱟᱱᱟᱪ ᱠᱷᱚᱱ 12 ᱪᱟᱱᱟᱪ ᱨᱤᱱ ᱯᱟᱹᱴᱷᱩᱣᱟᱹ ᱠᱚ, ᱢᱟᱪᱮᱛ ᱢᱟᱪᱮᱛᱟᱹᱱᱤ ᱠᱚ ᱟᱨ ᱯᱟᱹᱴᱷᱩᱣᱟᱹ ᱠᱚᱨᱤᱱ ᱮᱸᱜᱟᱛ ᱟᱯᱟᱛ ᱠᱚ ᱚᱱᱟ ᱨᱮᱠᱚ ᱥᱮᱞᱮᱫ ᱫᱟᱲᱮᱭᱟᱜᱼᱟ᱾ ᱱᱚᱛᱮ ᱡᱟᱹᱛᱤᱭᱟᱹᱨᱤ ᱡᱩᱣᱟᱹᱱ ᱢᱟᱦᱟ ᱞᱟᱥᱟᱲᱦᱮᱫ ᱛᱮ 12 ᱡᱟᱱᱩᱣᱟᱨᱤ ᱠᱷᱚᱱ 23 ᱡᱟᱱᱩᱣᱟᱨᱤ ᱫᱷᱟᱹᱵᱤᱡ ᱥᱠᱩᱞ ᱛᱷᱚᱠ ᱨᱮ ᱢᱤᱫ ᱰᱷᱟᱹᱣᱨᱟᱹᱜ ᱠᱟᱹᱢᱤ ᱦᱚᱨᱟ ᱥᱟᱵ ᱟᱠᱟᱱᱟ᱾ ᱱᱮᱛᱟᱡᱤ ᱥᱩᱵᱷᱟᱥ ᱪᱚᱱᱫᱨᱚ ᱵᱚᱥᱩᱣᱟᱜ ᱡᱟᱱᱟᱢ ᱢᱟᱦᱟ 23 ᱡᱟᱱᱩᱣᱟᱨᱤ ᱦᱤᱞᱚᱜ ᱫᱚ ᱫᱤᱥᱚᱢ ᱡᱟᱠᱟᱛ ᱨᱮᱭᱟᱜ 500 ᱜᱚᱴᱟᱝ ᱡᱤᱞᱟᱹ ᱨᱮ ᱪᱤᱛᱟᱹᱨ ᱟᱸᱠᱟᱣ ᱦᱮᱯᱨᱟᱣ ᱦᱚᱸ ᱥᱟᱯᱲᱟᱣ ᱦᱩᱭᱩᱜᱼᱟ᱾ ᱞᱟᱹᱭ ᱛᱚᱨᱟ ᱜᱟᱱᱚᱜᱼᱟ ᱡᱮ ᱵᱤᱱᱤᱰ ᱨᱮᱭᱟᱜ ᱵᱚᱛᱚᱨ ᱟᱨ ᱫᱷᱟᱫᱚᱥ ᱠᱚ ᱠᱚᱢ ᱠᱟᱜ ᱫᱤᱥᱟᱹ ᱜᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱯᱚᱨᱤᱠᱥᱟ ᱯᱮ ᱪᱚᱨᱪᱟ ᱟᱠᱷᱲᱟ ᱨᱮᱭᱟᱜ ᱮ ᱮᱦᱚᱵ ᱞᱮᱫ ᱛᱟᱦᱮᱸᱫ᱾ ᱠᱮᱱᱫᱨᱤᱭᱚ ᱥᱮᱪᱮᱫ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱫᱷᱚᱨᱢᱮᱱᱫᱨᱚ ᱯᱨᱚᱫᱷᱟᱱ ᱫᱚ ᱛᱮᱦᱮᱧ ᱱᱟᱣᱟ ᱫᱤᱞᱞᱤ ᱨᱮ ᱠᱚᱞᱟ ᱩᱛᱥᱚᱵᱽ ᱢᱮᱱᱮᱠ ᱠᱟᱹᱨᱤ ᱯᱟᱨᱟᱵᱽ 2024 ᱨᱮ ᱮᱦᱚᱵ ᱥᱟᱹᱜᱩᱱ ᱟᱠᱟᱫᱼᱟ᱾ ᱚᱱᱟ ᱯᱚᱨᱚᱵᱽ ᱫᱚ ᱛᱚᱸᱜᱮ ᱡᱟᱱᱩᱣᱟᱨᱤ ᱪᱟᱸᱫᱚ ᱨᱮᱭᱟᱜ ᱫᱟᱨᱟᱭ ᱠᱟᱱ 12 ᱢᱟᱹᱦᱤᱛ ᱫᱷᱟᱹᱵᱤᱡ ᱛᱚᱸᱜᱮ ᱛᱟᱦᱮᱱᱟ᱾ ᱥᱠᱩᱞ ᱥᱮᱪᱮᱫ ᱫᱚᱯᱛᱚᱨ, ᱥᱮᱪᱮᱫ ᱢᱚᱱᱛᱨᱚᱠ ᱟᱨ National Council of Educational Research and Training, NCERT ᱟᱜ ᱡᱩᱢᱤᱫ ᱜᱚᱲᱚ ᱥᱚᱯᱚᱦᱚᱫ ᱛᱮ ᱚᱱᱟ ᱯᱟᱨᱟᱵᱽ ᱫᱚ ᱥᱟᱯᱲᱟᱣ ᱟᱠᱟᱱᱟ᱾ ᱠᱞᱟᱥᱤᱠᱟᱞ, ᱞᱳᱠᱜᱤᱛᱤ, ᱤᱱᱥᱴᱨᱩᱢᱮᱱᱴᱟᱞ ᱢᱤᱭᱩᱡᱤᱠ ᱜᱷᱟᱞᱚ ᱟᱭᱢᱟ ᱞᱮᱠᱟᱱᱟᱜ ᱮᱱᱮᱡ ᱠᱚ ᱚᱱᱟ ᱯᱟᱨᱟᱵᱽ ᱨᱮ ᱟᱹᱲᱛᱤᱜᱼᱟ᱾ 36 ᱜᱚᱴᱟᱝ ᱯᱚᱱᱚᱛ ᱥᱟᱶᱛᱮ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ, ᱠᱮᱱᱫᱨᱤᱭᱚ ᱵᱤᱫᱽᱫᱟᱞᱚᱭ ᱜᱚᱱᱚᱴᱷᱚᱱ ᱟᱨ ᱱᱚᱵᱳᱫᱚᱭ ᱵᱤᱫᱽᱫᱟᱞᱚᱭ ᱥᱚᱢᱤᱛᱤ ᱨᱤᱱ ᱟᱭ ᱩᱢᱟᱹᱱ 700 ᱦᱚᱲ ᱯᱟᱹᱴᱷᱩᱣᱟᱹ ᱚᱱᱟ ᱠᱟᱹᱨᱤ ᱯᱚᱨᱚᱵᱽ ᱨᱮᱭᱟᱜ ᱩᱱᱩᱫᱩᱜ ᱨᱮᱠᱚ ᱥᱮᱞᱮᱫᱚᱜᱼᱟ᱾ 12 ᱡᱟᱱᱩᱣᱟᱨᱤ ᱦᱤᱞᱚᱜ ᱯᱚᱨᱚᱵᱽ ᱨᱮᱭᱟᱜ ᱢᱩᱪᱟᱹᱫ ᱢᱟᱦᱟ ᱨᱮ ᱩᱱᱠᱩ ᱫᱚ ᱥᱤᱨᱯᱟᱹ ᱮᱢ ᱪᱟᱞ ᱠᱟᱛᱮ ᱠᱚ ᱥᱟᱨᱦᱟᱣ ᱠᱚᱣᱟ᱾ ᱥᱮᱨᱮᱧ ᱜᱟᱭᱱᱟᱦᱟᱨ ᱳᱥᱛᱟᱫ ᱨᱚᱥᱤᱫ ᱠᱷᱟᱱᱟᱜ ᱡᱤᱣᱤ ᱵᱟᱹᱛᱤ ᱫᱚ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ ᱢᱚᱴᱷᱮ 56 ᱥᱮᱨᱢᱟ᱾ ᱩᱱᱤ ᱫᱚ ᱯᱚᱫᱽᱫᱚᱥᱨᱤ, ᱯᱚᱫᱽᱫᱚᱵᱷᱩᱥᱚᱱ ᱥᱟᱶᱛᱮ 2006 ᱥᱟᱹᱦᱤᱛ ᱥᱚᱝᱜᱤᱛ ᱱᱟᱴᱚᱠ ᱮᱠᱟᱰᱮᱢᱤ ᱥᱤᱨᱯᱟᱹ ᱦᱚᱸᱭ ᱧᱟᱢ ᱞᱮᱫ ᱛᱟᱦᱮᱸᱫ᱾ ᱛᱮᱦᱮᱧ ᱛᱟᱨᱟᱥᱤᱧ 3 ᱴᱟᱲᱟᱝ 45 ᱴᱤᱲᱤᱡ ᱚᱠᱛᱮ ᱠᱳᱞᱠᱟᱛᱟ ᱨᱮᱭᱟᱜ ᱢᱤᱫᱴᱟᱝ ᱵᱮᱥᱚᱨᱠᱟᱨᱤ ᱦᱟᱥᱯᱟᱛᱟᱞ ᱨᱮ ᱩᱱᱤ ᱫᱚᱭ ᱟᱸᱡᱮᱫ ᱟᱠᱟᱱᱟ᱾ ᱜᱟᱯᱟ ᱥᱮᱛᱟᱜ 9 ᱴᱟᱲᱟᱝ ᱠᱷᱚᱱ ᱩᱱᱤᱭᱟᱜ ᱜᱚᱡ ᱢᱟᱹᱲᱤ ᱫᱚ ᱠᱳᱞᱠᱟᱛᱟ ᱨᱮᱭᱟᱜ ᱨᱚᱵᱤᱱᱫᱨᱚ ᱥᱚᱫᱚᱱ ᱨᱮ ᱫᱤᱥᱩᱣᱟᱹ ᱠᱚ ᱞᱟᱹᱜᱤᱫ ᱛᱮ ᱫᱚᱦᱚᱜᱼᱟ᱾ ᱜᱟᱯᱟ ᱜᱮ ᱛᱤᱠᱤᱱ 1 ᱴᱟᱲᱟᱝ ᱚᱠᱛᱮ ᱜᱟᱱ ᱥᱮᱞᱩᱴ ᱛᱟᱞᱟᱛᱮ ᱩᱱᱤᱭᱟᱜ ᱜᱚᱡ ᱢᱟᱹᱲᱤ ᱫᱚ ᱴᱟᱞᱤᱜᱚᱸᱡᱽ ᱨᱮᱭᱟᱜ ᱠᱚᱵᱚᱨᱥᱛᱷᱟᱱ ᱨᱮᱠᱚ ᱴᱷᱟᱶᱟ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱩᱱᱤᱭᱟᱜ ᱜᱩᱨ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱱᱚᱵᱤ ᱢᱩᱢᱵᱟᱭ ᱨᱮᱭᱟᱜ ᱰᱚᱠᱴᱚᱨ DY Patil sports academy ᱨᱮ ᱛᱮᱦᱮᱧ ᱛᱤᱨᱞᱟᱹ ᱠᱚᱣᱟᱜ 20 ᱳᱵᱷᱟᱨ ᱨᱮᱭᱟᱜ T20 cricket ᱦᱮᱯᱨᱟᱣ ᱨᱮ ᱵᱷᱟᱨᱚᱛ ᱟᱨ ᱚᱥᱴᱨᱮᱞᱤᱭᱟ ᱫᱤᱥᱚᱢ ᱠᱤᱱ ᱥᱟᱢᱟᱝ ᱫᱟᱯᱨᱟᱢᱚᱜᱼᱟ᱾ ᱵᱟᱱᱟᱨ ᱫᱤᱥᱚᱢ ᱢᱩᱫᱽ ᱨᱮᱭᱟᱜ ᱛᱮᱥᱟᱨ ᱟᱨ ᱢᱩᱪᱟᱹᱫ ᱠᱷᱮᱞᱚᱰ ᱫᱚ ᱮᱦᱚᱵᱚᱜᱼᱟ ᱥᱤᱸᱜᱟᱹᱲ 7 ᱴᱟᱲᱟᱝ ᱚᱠᱛᱮ᱾ ᱵᱟᱱᱟᱨ ᱫᱤᱥᱚᱢ ᱜᱮ ᱢᱤᱫᱴᱟᱝ ᱠᱟᱛᱮ ᱠᱷᱮᱞᱚᱰ ᱨᱮᱠᱤᱱ ᱡᱤᱛᱠᱟᱹᱨ ᱟᱠᱟᱱᱟ᱾ ᱯᱟᱨᱚᱢᱮᱱ ᱡᱟᱹᱨᱩᱢ ᱢᱟᱦᱟ ᱢᱮᱱᱮᱠ ᱥᱩᱠᱩᱞᱵᱟᱨ ᱦᱤᱞᱚᱜ ᱦᱩᱭᱮᱱ ᱯᱩᱭᱞᱩ ᱠᱷᱮᱞᱚᱰ ᱨᱮ ᱵᱷᱟᱨᱚᱛ ᱫᱚ 9 ᱣᱤᱠᱮᱴ ᱛᱮ ᱚᱥᱴᱨᱮᱞᱤᱭᱟ ᱵᱤᱨᱩᱫᱽ ᱨᱮᱠᱚ ᱡᱤᱛᱠᱟᱹᱨ ᱞᱮᱱᱟ᱾ ᱚᱱᱠᱟᱜᱮ ᱥᱤᱸᱜᱮ ᱢᱟᱦᱟ ᱢᱮᱱᱮᱠ ᱨᱳᱵᱵᱟᱨ ᱦᱤᱞᱚᱜ ᱫᱚᱥᱟᱨ ᱠᱷᱮᱞᱚᱰ ᱨᱮ ᱚᱥᱴᱨᱮᱞᱤᱭᱟ ᱦᱚᱸ 6 ᱣᱤᱠᱮᱴ ᱛᱮ ᱵᱷᱟᱨᱚᱛ ᱵᱤᱨᱩᱫᱽ ᱨᱮᱠᱚ ᱡᱤᱛᱠᱟᱹᱨ ᱟᱠᱟᱱᱟ᱾ ᱚᱱᱟᱛᱮ ᱛᱮᱦᱮᱧᱟᱜ ᱠᱷᱮᱞᱚᱰ ᱨᱮ ᱡᱟᱦᱟᱸᱭ ᱠᱚ ᱡᱤᱛᱠᱟᱹᱨᱚᱜᱼᱟ, ᱩᱱᱠᱩ ᱜᱮ ᱥᱤᱨᱤᱡᱽ ᱢᱮᱱᱮᱠ ᱦᱮᱯᱨᱟᱣ ᱫᱚᱠᱚ ᱡᱤᱛᱠᱟᱹᱨᱟ᱾ ᱡᱟᱨᱢᱟᱱ ᱫᱤᱥᱚᱢ ᱨᱤᱱᱤᱡ ᱧᱩᱢ ᱩᱨᱩᱢ ᱯᱷᱩᱴᱵᱚᱞ ᱠᱷᱮᱞᱚᱰᱤᱭᱟᱹ ᱟᱨ ᱠᱳᱪ ᱯᱷᱨᱟᱱᱡᱽ ᱵᱮᱠᱮᱱᱵᱟᱣᱟᱨ ᱟᱜ ᱡᱤᱣᱤ ᱵᱟᱹᱛᱤ ᱤᱬᱤᱡ ᱮᱱ ᱛᱟᱭᱟ᱾ ᱩᱱᱤᱭᱟᱜ ᱩᱢᱮᱨ ᱫᱚ ᱦᱩᱭ ᱞᱮᱱ ᱛᱟᱭᱟ 78 ᱥᱮᱨᱢᱟ᱾ ᱩᱱᱤ ᱫᱚ ᱫᱤᱥᱚᱢ ᱨᱮᱭᱟᱜ ᱡᱟᱹᱨᱥᱤ ᱦᱚᱨᱚᱜ ᱠᱟᱛᱮ 104 ᱜᱚᱴᱟᱝ ᱠᱷᱮᱞᱚᱰ ᱨᱮ ᱥᱮᱞᱮᱫ ᱞᱮᱱᱟ᱾ 1974 ᱥᱟᱹᱦᱤᱛ ᱨᱮ ᱩᱱᱤᱭᱟᱜ ᱟᱹᱭᱩᱨ ᱛᱮᱜᱮ ᱡᱟᱨᱢᱟᱱ ᱫᱚ ᱡᱮᱜᱮᱛ ᱠᱟᱯ ᱠᱚ ᱡᱤᱛᱠᱟᱹᱨ ᱞᱮᱫᱼᱟ᱾ ᱩᱱᱤ ᱫᱚ ᱵᱟᱨ ᱫᱷᱟᱣ ᱵᱮᱞᱚᱱ ᱰᱤ ᱚᱨ ᱢᱟᱹᱱ ᱮ ᱦᱟᱢᱮᱴ ᱞᱮᱫ ᱛᱟᱦᱮᱸᱫ᱾ ᱩᱱᱤ ᱥᱩᱢᱩᱝ ᱜᱮ ᱯᱷᱩᱴᱵᱚᱞᱟᱨ ᱟᱨ ᱠᱳᱪ ᱞᱮᱠᱟᱛᱮ 1974 ᱟᱨ 1990 ᱥᱟᱹᱦᱤᱛ ᱨᱮ ᱡᱮᱜᱮᱛ ᱠᱟᱯ ᱮ ᱡᱤᱛᱠᱟᱹᱨ ᱞᱮᱱᱟ᱾ ᱡᱟᱨᱢᱟᱱ ᱫᱤᱥᱚᱢ ᱨᱤᱱᱤᱡ ᱪᱟᱱᱥᱮᱞᱟᱨ ᱢᱟᱱᱚᱛᱟᱱ ᱳᱞᱟᱯ ᱥᱳᱞᱡᱽ ᱫᱚ ᱵᱮᱠᱮᱱᱵᱟᱣᱟᱨ ᱟᱜ ᱜᱩᱨ ᱨᱮ ᱜᱟᱹᱦᱤᱨ ᱫᱩᱠ ᱮ ᱥᱚᱫᱚᱨ ᱟᱠᱟᱫᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱤᱡᱚᱭ ᱦᱮᱢᱵᱽᱨᱚᱢ ᱟᱨ ᱥᱟᱶᱛᱮᱱ ᱠᱚᱣᱟᱜ ᱥᱟᱠᱨᱟᱛ ᱥᱮᱨᱮᱧ᱾ ᱥᱮᱨᱮᱧ ᱨᱮᱫᱚ ᱵᱤᱡᱚᱭ ᱦᱮᱢᱵᱽᱨᱚᱢ᱾ ᱥᱟᱠᱨᱟᱛ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱠᱮᱫᱟ ᱠᱚ ᱵᱤᱡᱚᱭ ᱦᱮᱢᱵᱽᱨᱚᱢ ᱟᱨ ᱥᱟᱶᱛᱮᱱ ᱠᱚ᱾ ᱥᱮᱨᱮᱧ ᱨᱮᱫᱚᱭ ᱛᱟᱦᱮᱸ ᱞᱮᱱᱟ ᱵᱤᱡᱚᱭ ᱦᱮᱢᱵᱽᱨᱚᱢ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱴᱟᱨᱴᱟᱯ ᱤᱱᱰᱤᱭᱟ ᱵᱟᱵᱚᱛ ᱛᱷᱩᱛᱤ, ᱛᱷᱩᱛᱤᱭᱮᱫᱟᱭ ᱵᱟᱵᱩᱞᱟᱞ ᱢᱩᱨᱢᱩ᱾ ᱵᱚᱨᱛᱚᱢᱟᱱ ᱨᱮ ᱟᱵᱚ ᱵᱚᱱ ᱧᱮᱞ ᱧᱟᱢ ᱮᱫᱟ, ᱵᱷᱟᱨᱚᱛ ᱥᱚᱨᱠᱟᱨ ᱰᱮᱵᱷᱞᱚᱯᱢᱮᱱᱴ ᱪᱮᱛᱟᱱ ᱨᱮ ᱟᱹᱰᱤ ᱩᱛᱟᱹᱨ ᱡᱳᱡᱚᱱᱟ ᱥᱮ ᱯᱨᱚᱠᱚᱞᱯᱚ ᱥᱮ ᱠᱟᱹᱢᱤ ᱦᱚᱨᱟᱭ ᱪᱟᱹᱞᱩ ᱟᱠᱟᱫᱟᱭ᱾ ᱟᱨ ᱱᱚᱣᱟ ᱨᱮᱱᱟᱜ ᱩᱫᱽᱫᱮᱥᱥᱚ ᱫᱚ ᱢᱤᱫᱴᱟᱝ ᱜᱮ, ᱵᱷᱟᱨᱚᱛ ᱩᱱᱱᱚᱭᱚᱱ ᱛᱷᱮᱠᱮ ᱩᱱᱱᱚᱭᱚᱱᱥᱤᱞ ᱫᱮᱥ ᱨᱮ ᱯᱚᱨᱤᱱᱚᱛᱚ᱾ ᱟᱨ ᱩᱱᱱᱚᱭᱚᱱ ᱠᱚᱨᱟᱣ ᱠᱚᱨᱛᱮ ᱜᱮᱞᱮ ᱫᱤᱥᱚᱢ ᱨᱮ ᱵᱮᱵᱽᱥᱟ ᱵᱟᱱᱤᱡᱽᱡᱚ, ᱠᱩᱴᱤᱨ ᱥᱤᱞᱯᱚ, ᱥᱤᱞᱯᱚ, ᱴᱮᱠᱱᱳᱞᱚᱡᱤ ᱪᱮᱛᱟᱱ ᱨᱮ ᱵᱮᱥᱤ ᱡᱳᱨ ᱮᱢ ᱦᱩᱭᱩᱜ ᱛᱟᱭᱟ᱾ ᱵᱮᱵᱽᱥᱟ ᱵᱟᱱᱤᱡᱽᱡᱚ ᱨᱮ ᱦᱚᱲ ᱵᱮᱥᱤ ᱴᱟᱠᱟ ᱯᱚᱭᱥᱟ ᱠᱚ ᱤᱱᱵᱷᱮᱥᱴ ᱫᱟᱲᱮᱭᱟᱜ ᱢᱟ, ᱡᱟᱦᱟᱸᱛᱮ ᱫᱤᱥᱚᱢ ᱨᱮ ᱟᱨᱦᱚᱸ ᱵᱮᱥᱤ ᱠᱚᱨᱢᱚᱥᱚᱝᱥᱛᱷᱟᱱ ᱛᱮᱭᱟᱨᱚᱜᱼᱟ᱾ ᱟᱨ ᱡᱟᱦᱟᱸᱭ ᱠᱚ ᱱᱚᱝᱠᱟᱱᱟᱜ ᱠᱟᱹᱢᱤ ᱦᱚᱨᱟ ᱮᱦᱚᱵ ᱨᱮᱱᱟᱜ ᱠᱚ ᱪᱤᱱᱛᱟᱹᱭᱮᱫᱟ ᱥᱮ ᱮᱦᱚᱵ ᱠᱟᱫᱟ ᱠᱚ, ᱩᱱᱠᱩ ᱡᱟᱛᱮ ᱯᱚᱨᱚᱵᱚᱨᱛᱤ ᱠᱟᱞ ᱨᱮ ᱴᱟᱠᱟ ᱯᱚᱭᱥᱟ ᱛᱮ ᱟᱞᱚ ᱠᱚ ᱟᱴᱠᱮᱴᱚᱬᱮᱜᱚᱜ ᱢᱟ, ᱚᱱᱟ ᱠᱷᱟᱹᱛᱤᱨ ᱵᱷᱟᱨᱚᱛ ᱥᱚᱨᱠᱟᱨ ᱢᱤᱫᱴᱟᱝ ᱥᱠᱤᱢ ᱮ ᱪᱟᱹᱞᱩ ᱟᱠᱟᱫᱟᱭ, ᱡᱟᱦᱟᱸᱛᱮ ᱩᱱᱠᱩ ᱠᱳᱢᱯᱟᱱᱤ ᱠᱚ ᱠᱤᱪᱷᱩ ᱵᱮᱱᱤᱯᱷᱤᱴ ᱥᱮ ᱥᱩᱵᱤᱫᱷᱟ ᱠᱚ ᱧᱟᱢ ᱫᱟᱲᱮᱭᱟᱜ ᱢᱟ᱾ ᱚᱱᱟᱛᱮ ᱵᱷᱟᱨᱚᱛ ᱥᱚᱨᱠᱟᱨᱟᱜ ᱩᱭᱦᱟᱹᱨ ᱵᱷᱟᱵᱽᱱᱟ ᱛᱮ 2016 ᱥᱟᱞ ᱨᱮᱱᱟᱜ 16 ᱡᱟᱱᱩᱣᱟᱨᱤ ᱨᱮ ᱥᱴᱟᱨᱴᱟᱯ ᱤᱱᱰᱤᱭᱟ ᱧᱩᱛᱩᱢ ᱛᱮ ᱢᱤᱫᱴᱟᱝ ᱥᱠᱤᱢ ᱮ ᱪᱟᱹᱞᱩ ᱠᱮᱫᱟ᱾ ᱟᱨ ᱱᱚᱣᱟ ᱥᱠᱤᱢ ᱨᱮᱱᱟᱜ ᱥᱩᱵᱤᱫᱷᱟ ᱡᱮᱠᱳᱱᱳ ᱦᱚᱲ ᱜᱮ ᱟᱭᱟᱜ ᱠᱳᱢᱯᱟᱱᱤ ᱛᱷᱨᱩ ᱛᱮ ᱦᱟᱛᱟᱣ ᱫᱟᱲᱮᱭᱟᱜᱼᱟᱭ, ᱥᱩᱫᱷᱩ ᱠᱚᱭᱮᱠᱴᱤ ᱵᱤᱥᱚᱭ ᱨᱮ ᱠᱟᱹᱢᱤ ᱩᱫᱩᱜ ᱠᱟᱛᱮ᱾ ᱡᱮᱢᱚᱱ ᱱᱟᱣᱟ ᱵᱤᱡᱽᱱᱮᱥ ᱟᱭᱰᱤᱭᱟ, ᱡᱟᱦᱟᱸᱭᱟᱜ ᱢᱟᱨᱠᱮᱴ ᱵᱷᱮᱞᱩ ᱯᱨᱚᱪᱩᱨ, ᱡᱟᱦᱟᱸ ᱨᱮ ᱠᱚᱢᱯᱤᱴᱤᱥᱚᱱ ᱛᱟᱦᱮᱱ ᱨᱮᱦᱚᱸ ᱟᱹᱰᱤ ᱩᱛᱟᱹᱨ ᱢᱩᱱᱟᱯᱷᱟ ᱥᱮ ᱯᱨᱚᱯᱷᱤᱴ ᱞᱟᱵᱷ ᱜᱟᱱᱚᱜᱼᱟ᱾ ᱟᱨ ᱦᱮᱱᱟᱜᱼᱟ ᱵᱤᱡᱽᱱᱮᱥ ᱯᱚᱞᱤᱥᱤ, ᱵᱟᱝᱠᱷᱟᱱ ᱠᱳᱱᱳ ᱯᱚᱨᱤᱥᱮᱵᱟᱢᱩᱞᱚᱠ ᱠᱟᱹᱢᱤ ᱥᱮ ᱱᱟᱣᱟ ᱠᱳᱱᱳ ᱮᱢᱯᱞᱚᱭᱢᱮᱱᱴᱥ ᱛᱮᱭᱟᱨ, ᱚᱨᱛᱷᱟᱛ ᱵᱷᱟᱨᱚᱛ ᱠᱮ ᱢᱤᱫᱴᱟᱝ ᱪᱟᱹᱠᱨᱤᱡᱤᱵᱤ ᱯᱚᱨᱤᱵᱟᱨ ᱛᱮ ᱤᱱᱵᱷᱮᱥᱴᱢᱮᱱᱴ ᱠᱚᱣᱟᱜ ᱫᱤᱥᱚᱢ ᱨᱩᱯ ᱛᱮ ᱛᱮᱭᱟᱨ ᱨᱟᱠᱟᱵ ᱜᱮ ᱱᱩᱭᱟᱜ ᱫᱚ ᱞᱚᱠᱠᱷᱚ᱾ ᱱᱚᱣᱟ ᱥᱠᱤᱢ ᱨᱮᱭᱟᱜ ᱠᱚᱨᱢᱚᱥᱩᱪᱤ ᱠᱚ ᱥᱚᱴᱷᱤᱠ ᱵᱷᱟᱵᱮ ᱯᱚᱨᱤᱪᱟᱞᱚᱱᱟᱭᱮᱫᱟᱭ ᱥᱴᱟᱨᱴᱟᱯ ᱤᱱᱰᱤᱭᱟ ᱴᱤᱢ, ᱡᱟᱦᱟᱸ ᱫᱚ ᱥᱚᱨᱟᱥᱚᱨᱤ ᱥᱚᱨᱠᱟᱨᱤ ᱥᱤᱞᱯᱚ ᱱᱤᱛᱤ ᱳ ᱯᱨᱚᱪᱟᱨ ᱚᱫᱷᱤᱫᱚᱯᱛᱚᱨ, ᱡᱟᱦᱟᱸ ᱫᱚᱠᱚ ᱢᱮᱛᱟᱜ ᱠᱟᱱᱟ DPIIT, ᱥᱮ Department for Promotion of Industry and Internal ᱴᱨᱮᱰ ᱫᱟᱨᱟ ᱱᱤᱭᱚᱱᱛᱨᱤᱛᱚᱜ ᱠᱟᱱᱟ᱾ DPIIT ᱥᱮ ᱥᱤᱠᱠᱷᱟᱱᱤᱛᱤ ᱳ ᱯᱨᱚᱪᱟᱨ ᱚᱫᱷᱤᱫᱚᱯᱛᱚᱨ ᱫᱟᱨᱟ ᱥᱤᱠᱨᱤᱛᱤ ᱧᱟᱢ ᱨᱮᱭᱟᱜ ᱠᱚᱭᱮᱠᱴᱤ ᱢᱟᱱᱫᱚᱱᱰᱚ ᱥᱮ ᱠᱨᱟᱭᱴᱮᱨᱤᱭᱟ ᱦᱮᱱᱟᱜᱼᱟ᱾ ᱫᱤᱞᱟ ᱚᱱᱟ ᱠᱚᱵᱚᱱ ᱟᱸᱡᱚᱢ ᱞᱮᱜᱮ᱾ ᱯᱳᱭᱞᱳ ᱢᱟᱱᱫᱚᱱᱰᱚ ᱦᱩᱭᱩᱜ ᱠᱟᱱᱟ ᱠᱳᱢᱯᱟᱱᱤᱭᱟᱜ ᱫᱷᱚᱨᱚᱱ᱾ ᱵᱮᱠᱛᱤᱜᱚᱛᱚ ᱵᱷᱟᱵᱮ ᱠᱳᱱᱳ ᱦᱚᱲ ᱫᱚ ᱱᱚᱣᱟ ᱥᱩᱵᱤᱫᱷᱟ ᱵᱟᱭ ᱧᱟᱢᱟᱭ᱾ ᱥᱩᱵᱤᱫᱷᱟ ᱫᱚ ᱯᱮ ᱨᱚᱠᱚᱢ ᱠᱳᱢᱯᱟᱱᱤᱭᱟᱜ ᱢᱟᱫᱽᱫᱷᱚᱢ ᱛᱮᱜᱮ ᱧᱟᱢᱚᱜᱼᱟ᱾ ᱚᱱᱟ ᱠᱚᱫᱚ ᱦᱩᱭᱩᱜ ᱠᱟᱱᱟ ᱯᱨᱟᱭᱵᱷᱮᱴ ᱞᱤᱢᱤᱴᱮᱰ ᱠᱳᱢᱯᱟᱱᱤ, ᱚᱨᱛᱷᱟᱛ ᱠᱳᱢᱯᱟᱱᱤᱭᱟᱜ ᱞᱟᱭᱥᱮᱱᱥ ᱛᱟᱦᱮᱱ ᱦᱩᱭᱩᱜ ᱛᱟᱭᱟ᱾ ᱫᱩᱭ, ᱠᱳᱱᱳ ᱨᱮᱡᱤᱥᱴᱟᱨᱰ ᱯᱟᱨᱴᱱᱟᱨᱥᱤᱯ ᱯᱷᱟᱨᱢ ᱛᱟᱦᱮᱱ ᱦᱩᱭᱩᱜ ᱛᱟᱭᱟ᱾ ᱛᱤᱱ, ᱞᱤᱢᱤᱴᱮᱰ ᱞᱟᱭᱟᱵᱤᱞᱤᱴᱤ ᱯᱟᱨᱴᱱᱟᱨᱥᱤᱯ ᱛᱟᱦᱮᱱ ᱦᱩᱭᱩᱜ ᱛᱟᱭᱟ᱾ ᱫᱚᱥᱟᱨ ᱢᱟᱱᱫᱚᱱᱰᱚ ᱫᱚ ᱦᱩᱭᱩᱜ ᱠᱟᱱᱟ ᱵᱟᱨᱥᱤᱠ ᱴᱟᱨᱱᱳᱵᱷᱟᱨ᱾ ᱠᱳᱢᱯᱟᱱᱤ ᱮᱦᱚᱵ ᱠᱷᱚᱱ ᱵᱟᱨᱥᱤᱠ ᱴᱟᱨᱱᱳᱵᱷᱟᱨ ᱠᱳᱱᱳ ᱟᱨᱛᱷᱤᱠ ᱵᱚᱪᱷᱚᱨ ᱨᱮ 100 ᱠᱳᱴᱤ ᱠᱷᱚᱱ ᱵᱟᱝ ᱵᱮᱥᱤᱜᱼᱟ᱾ ᱟᱨ ᱛᱮᱥᱟᱨ ᱢᱟᱱᱫᱚᱱᱰᱚ ᱫᱚ ᱠᱳᱢᱯᱟᱱᱤᱭᱟᱜ ᱵᱚᱭᱚᱥ, ᱚᱨᱛᱷᱟᱛ ᱠᱳᱢᱯᱟᱱᱤᱭᱟᱜ ᱛᱤᱱ ᱵᱚᱪᱷᱚᱨ ᱦᱩᱭᱩᱜ ᱠᱟᱱ ᱛᱟᱭᱟ᱾ ᱠᱳᱢᱯᱟᱱᱤ ᱦᱤᱥᱟᱹᱵ ᱛᱮ ᱨᱮᱡᱤᱥᱴᱟᱨ ᱧᱟᱢ ᱯᱚᱨ 10 ᱵᱚᱪᱷᱚᱨ ᱠᱷᱚᱱ ᱵᱮᱥᱤ ᱵᱟᱝ ᱦᱩᱭᱩᱜ ᱢᱟ᱾ ᱯᱩᱱᱟᱜ ᱢᱟᱱᱫᱚᱱᱰᱚ ᱯᱨᱟᱛᱷᱚᱢᱤᱠ ᱥᱚᱛᱛᱟ᱾ ᱮᱴᱟᱜ ᱠᱳᱱᱳ ᱠᱳᱢᱯᱟᱱᱤ ᱠᱷᱚᱱ ᱪᱷᱟᱰᱟ ᱠᱟᱛᱮ ᱵᱮᱱᱟᱣ ᱠᱟᱱᱟ ᱥᱮ ᱯᱩᱨᱳᱱᱳ ᱠᱳᱢᱯᱟᱱᱤ ᱮᱴᱟᱜ ᱧᱩᱛᱩᱢᱮ ᱮᱢ ᱠᱟᱛᱮ ᱪᱟᱞᱟᱜ ᱠᱟᱱᱟ, ᱱᱚᱣᱟ ᱠᱚ ᱠᱷᱮᱛᱨᱮ ᱩᱱᱤ ᱠᱳᱢᱯᱟᱱᱤ ᱥᱴᱟᱨᱴᱟᱯ ᱞᱟᱹᱜᱤᱫ ᱫᱚ ᱵᱟᱭ ᱵᱤᱵᱮᱪᱤᱛᱚᱜᱼᱟᱭ᱾ ᱢᱚᱬᱮᱭᱟᱜ ᱢᱟᱱᱫᱚᱱᱰᱚ ᱱᱚᱛᱩᱱᱚᱛᱛᱚ ᱮᱵᱚᱝ ᱢᱟᱯᱡᱳᱜᱽᱜᱚ᱾ ᱡᱟᱦᱟᱸᱭ ᱠᱳᱢᱯᱟᱱᱤ ᱥᱴᱟᱨᱴᱟᱯ ᱨᱮ ᱥᱮᱞᱮᱫᱚᱜ ᱟᱭ, ᱩᱱᱤ ᱠᱳᱢᱯᱟᱱᱤ ᱫᱚ ᱟᱭᱟᱜ ᱯᱨᱚᱰᱟᱠᱴ, ᱯᱨᱚᱥᱮᱥᱤᱝ ᱵᱟ ᱯᱚᱨᱤᱥᱮᱵᱟ ᱨᱮ ᱱᱚᱛᱩᱱᱚᱛᱛᱚ ᱩᱫᱩᱜ ᱦᱩᱭᱩᱜ ᱛᱟᱭᱟ ᱵᱟ ᱩᱱᱱᱚᱛᱤ ᱨᱮᱱᱟᱜ ᱞᱚᱠᱠᱷᱚ ᱨᱮ ᱠᱟᱹᱢᱤ ᱦᱩᱭᱩᱜ ᱛᱟᱭᱟ᱾ ᱯᱨᱚᱪᱩᱨ ᱠᱚᱨᱢᱚᱥᱚᱝᱥᱛᱷᱟᱱ ᱵᱮᱱᱟᱣ ᱨᱮᱱᱟᱜ ᱥᱚᱢᱵᱷᱟᱵᱚᱱᱟ ᱥᱚᱦᱚ ᱢᱤᱫᱴᱟᱝ ᱯᱚᱨᱤᱢᱟᱯᱡᱳᱜᱽᱜᱚ ᱵᱮᱵᱽᱥᱟ ᱛᱮᱭᱟᱨ ᱨᱟᱠᱟᱵ ᱦᱩᱭᱩᱜ ᱛᱟᱭᱟ᱾ ᱥᱴᱟᱨᱴᱟᱯ ᱤᱱᱰᱤᱭᱟ ᱠᱳᱢᱯᱟᱱᱤ ᱨᱮ ᱥᱮᱞᱮᱫ ᱞᱮᱠᱷᱟᱱ ᱱᱚᱭᱴᱤ ᱥᱨᱚᱢ ᱟᱭᱤᱱ ᱨᱮ ᱪᱷᱟᱲ ᱧᱟᱢᱚᱜᱼᱟ ᱟᱨ ᱯᱮᱭᱟ ᱯᱚᱨᱤᱵᱮᱥ ᱟᱭᱤᱱ ᱨᱮ ᱵᱤᱥᱮᱥ ᱪᱷᱟᱲ ᱠᱚ ᱧᱟᱢᱟ᱾ ᱥᱩᱫᱷᱩ ᱛᱟᱭ ᱜᱮ ᱵᱟᱝ, ᱱᱚᱣᱟ ᱠᱚ ᱵᱤᱥᱚᱭᱚᱠ ᱡᱮ ᱠᱳᱱᱳ ᱰᱚᱠᱩᱢᱮᱱᱴᱥ ᱨᱮ ᱥᱮᱞᱯᱷ ᱥᱟᱨᱴᱤᱯᱷᱤᱠᱮᱥᱚᱱ ᱥᱮ ᱥᱮᱞᱯᱷ ᱮᱴᱮᱥᱴᱮᱰ ᱜᱮ ᱢᱟᱱᱱᱚᱛᱟ ᱧᱟᱢᱟᱭ᱾ ᱩᱪᱪᱚᱛᱚᱨᱚ ᱠᱚᱨᱛᱨᱤᱯᱚᱠᱠᱷᱚᱣᱟᱜ ᱮᱴᱮᱥᱴᱮᱰ ᱨᱮᱭᱟᱜ ᱠᱳᱱᱳ ᱫᱚᱨᱠᱟᱨ ᱵᱟᱝ ᱯᱟᱲᱟᱜᱼᱟ᱾ ᱮᱪᱷᱟᱲᱟ 3 ᱵᱚᱪᱷᱚᱨ ᱛᱷᱮᱠᱮ 5 ᱵᱚᱪᱷᱚᱨ ᱫᱷᱟᱹᱨᱤᱡ ᱠᱳᱱᱳ ᱠᱳᱢᱯᱟᱱᱤ ᱯᱚᱨᱤᱫᱚᱨᱥᱚᱱ ᱵᱟᱝ ᱦᱩᱭᱩᱜᱼᱟ᱾ ᱛᱚᱵᱮ ᱡᱩᱫᱤ ᱠᱳᱱᱳ ᱞᱤᱠᱷᱤᱛᱚ ᱚᱵᱷᱤᱡᱳᱜᱽ ᱧᱟᱢᱚᱜᱼᱟ, ᱡᱟᱦᱟᱸ ᱫᱚ ᱟᱹᱰᱤ ᱥᱤᱨᱤᱭᱟᱥ ᱢᱚᱱᱮᱜᱼᱟ, ᱛᱟᱦᱚᱞᱮ ᱥᱚᱨᱠᱟᱨᱤ ᱠᱚᱨᱛᱨᱤᱯᱚᱠᱠᱷᱚ ᱯᱚᱨᱤᱫᱚᱨᱥᱚᱱ ᱠᱟᱛᱮ ᱚᱱᱟ ᱨᱮᱱᱟᱜ ᱥᱚᱛᱭᱚᱛᱟ ᱵᱤᱪᱟᱨ ᱫᱟᱲᱮᱭᱟᱜᱼᱟᱭ᱾ Startup India Seed Fund Scheme, Startup India company ᱨᱮᱱᱟᱜ ᱟᱨ ᱢᱤᱫᱴᱟᱝ ᱯᱨᱚᱛᱷᱚᱢ ᱥᱴᱮᱯ ᱦᱩᱭᱩᱜ ᱠᱟᱱᱟ ᱥᱤᱰ ᱯᱷᱟᱱᱰ ᱥᱠᱤᱢ᱾ ᱱᱚᱣᱟ ᱥᱴᱟᱨᱴᱟᱯ ᱠᱳᱢᱯᱟᱱᱤ ᱠᱚ ᱞᱟᱹᱜᱤᱫ ᱯᱨᱚᱛᱷᱚᱢ ᱚᱵᱚᱥᱛᱷᱟ ᱨᱮ ᱯᱷᱟᱱᱰ ᱥᱮ ᱛᱚᱦᱚᱵᱤᱞ ᱧᱟᱢ ᱞᱟᱹᱜᱤᱫ ᱡᱟᱦᱟᱸ ᱥᱠᱤᱢ ᱞᱚᱧᱪ ᱟᱠᱟᱱᱟ, ᱚᱱᱟ ᱫᱚ ᱦᱩᱭᱩᱜ ᱠᱟᱱᱟ Startup India Seed Fund Scheme᱾ Startup company ᱡᱚᱠᱷᱚᱱ ᱟᱭᱟᱜ ᱵᱤᱡᱽᱱᱮᱥ ᱮ ᱪᱟᱹᱞᱩᱭ ᱛᱟᱭᱟ, ᱛᱚᱠᱷᱚᱱ ᱟᱹᱰᱤ ᱩᱛᱟᱹᱨ ᱴᱟᱠᱟ ᱯᱚᱭᱥᱟ ᱨᱮᱱᱟᱜ ᱡᱚᱨᱩᱨᱚᱛ ᱦᱩᱭᱩᱜ ᱛᱟᱭᱟ᱾ ᱡᱮᱢᱚᱱ ᱵᱤᱡᱽᱱᱮᱥ ᱟᱭᱰᱤᱭᱟ ᱨᱮ ᱨᱤᱥᱟᱨᱪ ᱞᱟᱹᱜᱤᱫ ᱛᱮ ᱡᱟᱦᱟᱸ ᱠᱷᱚᱨᱚᱪᱚᱜᱼᱟ, ᱚᱱᱟ ᱠᱷᱚᱨᱚᱪ ᱨᱮᱱᱟᱜ ᱢᱤᱫᱴᱟᱝ ᱚᱝᱥᱚ ᱱᱚᱣᱟ ᱥᱤᱰ ᱯᱷᱟᱱᱰ ᱠᱷᱚᱱ ᱧᱟᱢᱚᱜᱼᱟ, ᱡᱟᱦᱟᱸᱛᱮ ᱥᱩᱨᱩ ᱨᱮᱱᱟᱜ ᱠᱟᱹᱢᱤ ᱨᱮ ᱠᱷᱚᱨᱪᱟ ᱜᱟᱱᱚᱜ ᱢᱟ᱾ ᱞᱟᱹᱭᱛᱮ ᱨᱮᱱᱟᱜ ᱫᱚ ᱦᱮᱱᱟᱜᱼᱟ ᱡᱮ ᱱᱚᱣᱟ ᱯᱚᱨᱡᱟᱭ ᱨᱮ 20 ᱞᱟᱠᱷ ᱴᱟᱠᱟ ᱧᱟᱢᱚᱜᱼᱟ᱾ ᱮᱨᱯᱚᱨᱮ ᱟᱨᱦᱚᱸ ᱯᱚᱨᱮᱛᱮ ᱫᱷᱟᱯᱮ ᱫᱷᱟᱯᱮ 50 ᱞᱟᱠᱷ ᱴᱟᱠᱟ ᱚᱱᱩᱫᱟᱱ ᱦᱤᱥᱟᱹᱵ ᱛᱮ ᱧᱟᱢᱚᱜᱼᱟ᱾ ᱱᱚᱣᱟ ᱥᱠᱤᱢ ᱞᱟᱹᱜᱤᱫ ᱵᱷᱟᱨᱚᱛ ᱥᱚᱨᱠᱟᱨ 945 ᱠᱳᱴᱤ ᱴᱟᱠᱟ 3600 ᱥᱴᱟᱨᱴᱟᱯ ᱠᱳᱢᱯᱟᱱᱤ ᱞᱟᱹᱜᱤᱫ ᱵᱚᱨᱟᱫᱫᱚ ᱟᱠᱟᱫᱟᱭ᱾ ᱟᱨ ᱱᱚᱣᱟ ᱥᱟᱯᱳᱨᱴ ᱜᱚᱴᱟ ᱫᱤᱥᱚᱢ ᱨᱮ 300 ᱤᱱᱠᱤᱭᱩᱵᱮᱴᱚᱨᱥ ᱥᱮ ᱯᱚᱨᱟᱢᱚᱨᱥᱚ ᱫᱟᱛᱟ ᱠᱚᱣᱟᱜ ᱛᱷᱨᱩ ᱛᱮ ᱧᱟᱢᱚᱜᱼᱟ᱾ ᱟᱨ ᱱᱚᱣᱟ ᱴᱟᱠᱟ ᱫᱚ ᱥᱩᱫᱷᱩᱢᱟᱛᱨᱚ ᱠᱳᱢᱯᱟᱱᱤᱭᱟᱜ proof of concept, prototype, product trial, market entry, commercialisation, scaling up ᱪᱮᱛᱟᱱ ᱨᱮᱜᱮ ᱠᱷᱚᱨᱚᱪ ᱜᱟᱱᱚᱜᱼᱟ᱾ ᱥᱤᱰ ᱯᱷᱟᱱᱰ ᱥᱠᱤᱢ ᱨᱮ ᱮᱯᱞᱤᱠᱮᱥᱚᱱ ᱫᱚ ᱥᱚᱢᱯᱩᱨᱱᱚ ᱚᱱᱞᱟᱭᱤᱱ ᱯᱨᱚᱥᱮᱥ ᱠᱟᱱᱟ, ᱠᱳᱱᱳ ᱯᱨᱚᱠᱟᱨ ᱚᱯᱷᱞᱟᱭᱤᱱ ᱫᱚ ᱵᱟᱝ ᱦᱩᱭᱩᱜᱼᱟ᱾ startupindia.gov.in ᱱᱚᱣᱟ ᱥᱟᱭᱤᱴ ᱨᱮ ᱪᱟᱞᱟᱣ ᱠᱟᱛᱮ ᱞᱚᱜᱚᱱ ᱦᱩᱭᱩᱜ ᱛᱟᱠᱚᱣᱟ᱾ ᱱᱤᱭᱟᱹ ᱛᱟᱭᱱᱚᱢ ᱵᱚᱱ ᱟᱸᱡᱚᱢᱟ ᱡᱮ ᱚᱠᱟ ᱚᱠᱟ ᱠᱳᱢᱯᱟᱱᱤ ᱱᱚᱣᱟ ᱥᱴᱟᱨᱴᱟᱯ ᱤᱱᱰᱤᱭᱟ ᱥᱠᱤᱢ ᱨᱮ ᱥᱮᱞᱮᱫ ᱠᱟᱛᱮ ᱟᱠᱚᱣᱟᱜ ᱢᱩᱱᱟᱯᱷᱟ ᱟᱹᱰᱤ ᱜᱩᱱ ᱠᱚ ᱵᱟᱹᱲᱛᱤ ᱟᱠᱟᱫᱟ᱾ ᱡᱮᱢᱚᱱ ᱡᱳᱦᱳ, ᱡᱤᱨᱳᱫᱟ, ᱚᱯᱷᱵᱤᱡᱽᱱᱮᱥ, ᱤᱱᱯᱷᱳᱢᱟᱨᱠᱮᱴ, ᱵᱤᱞᱰᱮᱠᱥ, ᱰᱨᱤᱢ 11, ᱯᱷᱤᱡᱤᱠᱥ ᱣᱟᱞᱟ, MBA ᱪᱟᱭᱣᱟᱞᱟ ᱮᱢᱟᱱ ᱠᱳᱢᱯᱟᱱᱤ ᱠᱚ᱾ ᱥᱴᱟᱨᱴᱟᱯ ᱤᱱᱰᱤᱭᱟ ᱵᱟᱵᱚᱛ ᱛᱷᱩᱛᱤ ᱯᱮ ᱟᱸᱡᱚᱢ ᱠᱮᱫ ᱛᱟᱵᱚᱱᱟ᱾ ᱛᱷᱩᱛᱤ ᱠᱮᱫᱟᱭ ᱵᱟᱵᱩᱞᱟᱞ ᱢᱩᱨᱢᱩ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟ ᱠᱚ ᱯᱩᱞᱤᱱ ᱪᱚᱸᱫᱽᱨᱚ ᱢᱟᱱᱰᱤ ᱟᱨ ᱥᱟᱶᱛᱮᱱ ᱠᱚ᱾ ᱥᱮᱨᱮᱧ ᱨᱮᱫᱚ ᱯᱩᱞᱤᱱ ᱪᱚᱸᱫᱽᱨᱚ ᱢᱟᱱᱰᱤ ᱟᱨ ᱥᱩᱢᱤᱛᱨᱟ ᱢᱟᱱᱰᱤ᱾ ᱛᱟᱦᱟᱨᱤ ᱛᱟᱱᱟᱱᱟ ᱛᱟᱱᱟᱱᱟ ᱛᱟᱦᱟᱨᱤ ᱛᱟᱱᱟᱱᱟ ᱦᱳ, ᱛᱟᱦᱟᱨᱤ ᱛᱟᱱᱟᱱᱟ ᱛᱟᱱᱟᱱᱟ ᱱᱟᱱᱟ ᱡᱮ, ᱛᱟᱦᱟᱨᱤ ᱛᱟᱱᱟᱱᱟ ᱛᱟᱱᱟᱱᱟ ᱱᱟᱱᱟ ᱡᱮ᱾ ᱱᱮ ᱠᱩᱞᱦᱤ ᱢᱩᱪᱟᱹᱫ ᱢᱟᱞᱤᱱᱤ ᱵᱟᱦᱟ, ᱟᱹᱰᱤ ᱢᱚᱡᱮᱢ ᱧᱮᱞᱚᱜ ᱠᱟᱱ, ᱫᱟᱞᱟᱭ ᱫᱟᱞᱟᱭ ᱢᱟᱞᱤᱱᱤ ᱵᱟᱦᱟ, ᱱᱟᱢ ᱫᱚ ᱢᱤᱞᱟᱹᱣ ᱠᱟᱱ, ᱫᱟᱞᱟᱭ ᱫᱟᱞᱟᱭ ᱢᱟᱞᱤᱱᱤ ᱵᱟᱦᱟ, ᱱᱟᱢ ᱫᱚ ᱢᱤᱞᱟᱹᱣ ᱠᱟᱱ᱾ ᱟᱹᱰᱤ ᱥᱚᱸᱫᱷᱟᱲ ᱥᱚ ᱛᱟᱢ, ᱞᱤᱠᱤᱫ ᱞᱤᱠᱤᱫ ᱦᱤᱞᱟᱹᱜᱼᱟ, ᱞᱩᱛᱤ ᱛᱮᱨᱚᱢ ᱵᱷᱟᱶᱟᱨ ᱠᱚᱠᱚ ᱱᱩᱰᱟᱹᱣ ᱵᱟᱲᱟᱭ ᱠᱟᱱ, ᱞᱩᱛᱤ ᱛᱮᱨᱚᱢ ᱵᱷᱟᱶᱟᱨ ᱠᱚᱠᱚ ᱱᱩᱰᱟᱹᱣ ᱵᱟᱲᱟᱭ ᱠᱟᱱ᱾ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱯᱩᱞᱤᱱ ᱪᱚᱱᱫᱨᱚ ᱢᱟᱱᱰᱤ ᱟᱨ ᱥᱩᱢᱤᱛᱨᱟ ᱢᱟᱱᱰᱤ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱜᱳᱵᱤᱱᱫᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ᱾ ᱥᱮᱨᱮᱧ ᱨᱮᱫᱚ ᱢᱚᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱥᱟᱶᱛᱮᱱ ᱠᱚ ᱥᱟᱯᱲᱟᱣ ᱛᱮᱱᱟᱜ ᱥᱤᱠᱟᱹᱨᱤᱭᱟᱹ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱢᱩᱝᱞᱤ ᱢᱩᱨᱢᱩ ᱟᱨ ᱥᱟᱫᱷᱩᱢᱩᱱᱤ ᱥᱚᱨᱮᱱ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾